ᱟᱫᱚ ᱟᱢ ᱜᱮᱢ ᱦᱤᱲᱤᱧ ᱧᱚᱜ ᱞᱤᱫᱤᱧᱟ ᱯᱟᱞᱮ, ᱵᱟᱪᱷᱟ? ᱵᱟᱝᱟ ᱵᱚᱠᱚᱧ, ᱟᱢᱟᱜ ᱫᱤᱞ ᱨᱮ ᱢᱮᱱᱟᱢᱟ ᱥᱮ᱾ ᱥᱟᱹᱨᱤ ᱜᱮ? ᱮᱠᱫᱚᱢ᱾ ᱪᱮᱛᱟᱱ ᱪᱮᱛᱟᱱ ᱨᱚᱲ ᱞᱟᱸᱫᱟ᱾ ᱵᱟᱝ, ᱵᱟᱝ, ᱵᱟᱹᱧ ᱠᱩᱥᱤᱭᱟᱜᱼᱟ ᱯᱮᱲᱟ ᱫᱟᱫᱟ᱾ ᱟᱞᱚ ᱥᱮ᱾ ᱟᱹᱰᱤ ᱥᱤᱵᱤᱞ ᱜᱮᱢ ᱨᱚᱲ ᱫᱚ᱾ ᱜᱳᱨᱟᱪᱟᱸᱫᱽ ᱢᱟᱨᱰᱤ᱾ ᱦᱮᱸ, ᱧᱩᱛᱩᱢ ᱫᱚ ᱛᱟᱭ ᱜᱳᱨᱟ, ᱟᱫᱚ ᱦᱚᱲ ᱫᱚ ᱦᱮᱸᱫᱮ ᱜᱮᱭᱟ, ᱟᱫᱚ ᱠᱩᱫ ᱵᱤᱞᱤ ᱞᱮᱠᱟ ᱟᱹᱰᱤ ᱛᱮᱫ ᱜᱮ ᱜᱟᱵᱮᱭᱟ᱾ ᱛᱚ ᱮᱱᱮᱡ ᱠᱮᱜᱼᱟ ᱞᱮ, ᱟᱹᱰᱤ ᱠᱩᱥᱤ ᱵᱩᱡᱷᱟᱹᱣ ᱮᱱᱟ᱾ ᱟᱫᱚ ᱯᱷᱟᱥᱴ ᱨᱟᱣᱩᱱᱰ ᱠᱚᱞᱮ ᱫᱟᱲᱮᱭᱮᱱᱟ, ᱱᱚᱣᱟ ᱜᱚᱰᱟ ᱠᱷᱚᱱᱟᱜ ᱪᱮᱫ ᱞᱮᱠᱟᱛᱮ ᱪᱟᱢᱯᱤᱭᱟᱱᱚᱜᱼᱟ ᱞᱮ᱾ ᱥᱟᱱᱟᱢ ᱠᱚᱜᱮ ᱡᱚᱦᱟᱨ ᱜᱮ ᱛᱟᱵᱚᱱ, ᱟᱨ ᱛᱮᱦᱮᱧᱟᱜ ᱵᱷᱤᱰᱤᱭᱳ ᱨᱮ ᱟᱨᱚ ᱡᱚᱛᱚ ᱠᱚᱜᱮ ᱥᱟᱹᱜᱩᱱ ᱫᱟᱨᱟᱢ᱾ ᱟᱨ ᱟᱹᱰᱤ ᱥᱟᱺᱜᱤᱧ ᱫᱤᱥᱚᱢ ᱦᱮᱡ ᱦᱩᱭ ᱟᱠᱟᱱᱟ ᱛᱟᱵᱚᱱ, ᱯᱩᱨᱟᱹ ᱧᱩᱛ ᱧᱩᱛ ᱛᱮᱞᱮ ᱚᱰᱚᱠ ᱟᱠᱟᱱᱟ᱾ ᱟᱨ ᱱᱚᱣᱟ ᱫᱚ ᱦᱟᱸᱜ ᱡᱷᱟᱲᱠᱷᱚᱸᱰ ᱫᱤᱥᱚᱢ ᱜᱮ ᱯᱟᱲᱟᱜ ᱠᱟᱱᱟ᱾ ᱜᱤᱫᱤᱥᱤ ᱱᱟᱦᱟᱜ ᱴᱩᱨᱱᱟᱢᱮᱱᱴ ᱫᱚ ᱦᱩᱭᱩᱜ ᱠᱟᱱᱟ ᱜᱤᱫᱤᱥᱤ ᱨᱮ᱾ ᱟᱫᱚ ᱱᱚᱣᱟ ᱦᱟᱡᱟᱨᱤᱵᱟᱜᱽ ᱰᱤᱥᱴᱨᱤᱠᱴ ᱯᱟᱲᱟᱜ ᱠᱟᱱᱟ ᱯᱟᱞᱮ, ᱵᱟᱪᱮ? ᱦᱟᱡᱟᱨᱤᱵᱟᱜᱽ ᱰᱤᱥᱴᱨᱤᱠᱴ᱾ ᱟᱪᱪᱷᱟ, ᱟᱨ ᱮᱱᱮᱡ ᱫᱚ ᱱᱟᱦᱟᱜ ᱦᱩᱭᱩᱜ ᱠᱟᱱᱟ ᱜᱤᱫᱤᱥᱤ᱾ ᱟᱹᱰᱤ ᱯᱷᱮᱢᱟᱥ ᱴᱩᱨᱱᱟᱢᱮᱱᱴ ᱠᱟᱱᱟ ᱵᱟᱪᱮ? ᱯᱷᱮᱢᱟᱥ ᱴᱩᱨᱱᱟᱢᱮᱱᱴ ᱜᱮ ᱥᱮ? ᱦᱮᱸ᱾ ᱯᱨᱟᱭᱤᱡᱽ ᱫᱚ ᱱᱟᱦᱟᱜ ᱛᱤᱱᱟᱹᱜ ᱢᱮᱱᱟᱜᱼᱟ? 2 ᱞᱟᱠᱷ᱾ ᱯᱷᱟᱥᱴ ᱯᱨᱟᱭᱤᱡᱽ ᱟᱨ ᱥᱮᱠᱮᱱᱰ? ᱥᱮᱠᱮᱱᱰ ᱫᱚ ᱤᱧᱟᱹᱜ ᱡᱟᱱᱠᱟᱨᱤ ᱵᱟᱹᱱᱩᱜ ᱟᱨ ᱛᱮᱦᱮᱧ ᱫᱚ ᱱᱟᱦᱟᱜ ᱰᱤ ᱜᱨᱩᱯ ᱠᱟᱱᱟ ᱟᱨ ᱜᱟᱯᱟ ᱫᱚ ᱢᱩᱪᱟᱹᱫ ᱢᱟᱦᱟ ᱫᱤᱱ ᱠᱟᱱᱟ᱾ ᱛᱮᱦᱮᱧ ᱫᱚ ᱱᱟᱦᱟᱜ 11 ᱛᱟᱹᱨᱤᱠᱷ ᱠᱟᱱᱟ ᱛᱟᱵᱚᱱ᱾ ᱟᱫᱚ ᱦᱮᱡ ᱟᱠᱟᱱᱟᱞᱮ ᱟᱹᱰᱤ ᱧᱩᱛ ᱧᱩᱛ ᱛᱮ᱾ ᱟᱨ ᱦᱚᱞᱟ ᱜᱮ ᱱᱟᱦᱟᱜ ᱚᱱᱟ ᱢᱟᱨᱠᱮᱴᱤᱝ, ᱚᱱᱟ ᱯᱟᱨᱟᱵᱽ ᱵᱟᱠᱷᱨᱟ ᱢᱟᱨᱠᱮᱴᱤᱝ ᱵᱟᱲᱟ ᱠᱟᱛᱮ, ᱦᱚᱞᱟ ᱵᱩᱫᱷᱵᱟᱨ ᱛᱟᱦᱮᱸ ᱞᱮᱱᱟ᱾ ᱟᱨ ᱦᱚᱞᱟ ᱜᱮ ᱯᱟᱨᱟᱵᱽ ᱵᱟᱠᱷᱨᱟ ᱢᱟᱨᱠᱮᱴᱤᱝ ᱵᱟᱲᱟ ᱠᱟᱛᱮ ᱟᱹᱭᱩᱵ ᱜᱮ ᱱᱟᱦᱟᱜ ᱚᱰᱚᱠ ᱦᱩᱭᱱᱟ᱾ ᱟᱨ ᱦᱟᱛᱟ ᱥᱮᱴᱮᱨ ᱦᱩᱭᱱᱟ ᱛᱟᱵᱚᱱ ᱧᱤᱫᱟᱹ 11:30 ᱞᱮᱠᱟ᱾ ᱮᱸᱰᱮ ᱵᱟᱥᱟ ᱟᱸᱜᱟ ᱠᱟᱛᱮ ᱱᱟᱦᱟᱜ ᱧᱤᱫᱟᱹ 3 ᱵᱟᱡᱮ ᱞᱮ ᱚᱰᱚᱠ ᱟᱠᱟᱱᱟ᱾ ᱟᱨ ᱥᱮᱴᱮᱨ ᱫᱚ ᱱᱟᱦᱟᱜ 11:30, 12 ᱵᱟᱡᱮ ᱯᱟᱠᱷᱟ ᱯᱟᱠᱷᱤ ᱞᱮ ᱥᱮᱴᱮᱨᱱᱟ᱾ ᱟᱨ ᱮᱱᱮᱡ ᱫᱚ ᱱᱟᱦᱟᱜ ᱢᱮᱱᱟᱜᱼᱟ 1:30, 2 ᱵᱟᱡᱮ ᱯᱟᱠᱷᱟ ᱯᱟᱠᱷᱤ᱾ ᱱᱤᱛᱚᱜ ᱫᱚ ᱱᱟᱦᱟᱜ 12ᱴᱟ ᱥᱟᱰᱮᱭᱮᱱᱟ, ᱦᱟᱯᱮ ᱴᱟᱭᱤᱢ ᱠᱚ ᱠᱟᱹᱴᱤᱡ ᱧᱮᱞ ᱧᱚᱜ ᱦᱩᱭᱩᱜᱼᱟ᱾ 12:54, ᱢᱟᱱᱮ 1 ᱵᱟᱡᱮ ᱥᱟᱰᱮ ᱪᱮᱛᱟᱱ ᱱᱟᱦᱟᱜ ᱢᱮᱱᱟᱜᱼᱟ ᱴᱟᱭᱤᱢ ᱱᱤᱛᱚᱜ ᱫᱚ᱾ ᱟᱨ ᱟᱹᱰᱤ ᱫᱤᱱ ᱯᱚᱨᱮ ᱥᱟᱦᱤᱞ ᱵᱚᱠᱚᱧ ᱥᱟᱞᱟᱜ ᱛᱮᱦᱮᱧ ᱫᱚ ᱱᱟᱦᱟᱜ ᱢᱤᱫ ᱫᱷᱟᱣ ᱛᱮᱞᱤᱧ ᱮᱱᱮᱡ ᱢᱤᱫ ᱧᱚᱜᱟ ᱠᱟᱹᱴᱤᱡ᱾ ᱟᱹᱰᱤ ᱫᱤᱱ ᱯᱚᱨᱮ ᱞᱤᱧ ᱧᱟᱯᱟᱢ ᱠᱟᱱᱟ ᱟᱹᱞᱤᱧ ᱦᱚᱸ᱾ ᱢᱟᱱᱮ ᱟᱫᱚ ᱤᱧ ᱫᱩᱧ ᱩᱭᱦᱟᱹᱨ ᱞᱮᱫᱮ ᱜᱮᱭᱟ ᱛᱟᱦᱮᱸᱫ ᱵᱚᱠᱚᱧ, ᱟᱫᱚ ᱟᱢ ᱜᱮᱢ ᱦᱤᱲᱤᱧ ᱧᱚᱜ ᱞᱤᱫᱤᱧᱟ ᱯᱟᱞᱮ, ᱵᱟᱪᱷᱟ? ᱵᱟᱝᱟ ᱵᱚᱠᱚᱧ, ᱟᱢᱟᱜ ᱫᱤᱞ ᱨᱮ ᱢᱮᱱᱟᱢᱟ ᱥᱮ᱾ ᱥᱟᱹᱨᱤ ᱜᱮ? ᱮᱠᱫᱚᱢ, ᱮᱠᱫᱚᱢ᱾ ᱦᱮᱸ? ᱚᱸᱰᱮ ᱫᱚ ᱟᱢᱟᱜ ᱡᱟᱭᱜᱟ ᱜᱮ ᱢᱮᱱᱟᱜᱼᱟ, ᱴᱷᱤᱠᱟᱹᱭᱟᱢ ᱥᱮ? ᱮᱲᱮ᱾ ᱱᱚᱣᱟ ᱥᱟᱹᱨᱤ ᱜᱮ᱾ ᱪᱮᱛᱟᱱ ᱪᱮᱛᱟᱱ ᱨᱚᱲ ᱞᱟᱸᱫᱟ᱾ ᱵᱟᱝ, ᱵᱟᱝ, ᱵᱟᱹᱧ ᱠᱩᱥᱤᱭᱟᱜᱼᱟ ᱯᱮᱲᱟ ᱫᱟᱫᱟ᱾ ᱟᱞᱚ ᱥᱮ᱾ ᱟᱹᱰᱤ ᱥᱤᱵᱤᱞ ᱜᱮᱢ ᱨᱚᱲ ᱫᱚ᱾ ᱚᱱᱟ ᱟᱞᱟᱝᱟᱜ ᱥᱟᱹᱜᱟᱹᱭ ᱜᱮ ᱚᱱᱠᱟᱱᱟᱜ ᱠᱟᱱᱟ ᱥᱮ, ᱪᱤᱠᱟᱹᱭᱟᱢ? ᱥᱟᱹᱨᱤ ᱜᱮ? ᱦᱚᱸ᱾ ᱟᱪᱪᱷᱟ, ᱴᱷᱤᱠ ᱜᱮᱭᱟ᱾ ᱟᱫᱚ ᱦᱮᱡ ᱦᱩᱭ ᱟᱠᱟᱱᱟ᱾ ᱦᱮᱸ? ᱟᱨ ᱵᱚᱠᱚᱧ᱾ ᱵᱚᱠᱚᱧ, ᱢᱟ ᱠᱤᱪᱷᱩ ᱢᱮᱱ ᱧᱚᱜᱟ ᱟᱢᱟᱜ ᱢᱚᱪᱟᱛᱮ᱾ ᱟᱨ ᱪᱮᱫ ᱤᱧ ᱢᱮᱱᱟ? ᱟᱢ ᱜᱮ ᱠᱚᱲᱟ ᱢᱟᱥᱮ᱾ ᱪᱤᱠᱟ ᱠᱮᱫ ᱢᱮᱭᱟ ᱠᱚ? ᱚᱱᱟ ᱠᱚᱫᱚ ᱟᱞᱚᱢ ᱞᱟᱹᱭᱟ ᱥᱮ ᱟᱢ ᱦᱚᱸ᱾ ᱯᱟᱨᱥᱚᱱᱟᱞ ᱠᱟᱛᱷᱟᱢ ᱞᱟᱹᱭ ᱫᱚ ᱟᱢ ᱦᱚᱸ᱾ ᱯᱟᱨᱥᱚᱱᱟᱞ ᱠᱟᱛᱷᱟ ᱫᱚ ᱵᱟᱠᱚ ᱞᱟᱹᱭᱟ᱾ ᱟᱪᱪᱷᱟ, ᱟᱫᱚ ᱛᱮᱦᱮᱧ ᱫᱟᱲᱮ ᱡᱟᱦᱟᱸ ᱞᱮᱠᱟᱛᱮ᱾ ᱫᱟᱲᱮ ᱦᱩᱭᱩᱜᱼᱟ ᱵᱟᱪᱷᱟ᱾ ᱦᱳᱭ ᱛᱚ᱾ ᱢᱟ ᱡᱷᱤᱡ ᱯᱮ ᱵᱷᱟᱹᱭ, ᱪᱤᱠᱟ ᱞᱮ ᱟᱬᱜᱚᱱᱟ ᱵᱟᱠᱷᱟᱱ? ᱱᱚᱜᱼᱚᱭ ᱜᱚᱨᱟ ᱫᱟ ᱡᱷᱤᱡ ᱟᱠᱟᱱᱟ᱾ ᱟᱯᱮ ᱵᱟᱠᱷᱨᱟ ᱫᱚ ᱥᱤᱞᱯᱤᱧ ᱫᱚ ᱡᱷᱤᱡ ᱨᱮᱜᱮ ᱢᱮᱱᱟᱜᱼᱟ᱾ ᱟᱫᱚ ᱟᱬᱜᱚ ᱜᱮ ᱵᱟᱯᱮ ᱟᱬᱜᱚᱱ ᱠᱟᱱᱟ᱾ ᱠᱟᱹᱴᱤᱡ ᱥᱤᱞᱯᱤᱧ ᱫᱚᱨᱚᱫ ᱫᱚᱨᱚᱫ᱾ ᱟᱨ ᱱᱚᱜᱼᱚᱭ ᱱᱚᱣᱟ ᱨᱮᱜᱮ ᱱᱟᱦᱟᱜ, ᱱᱚᱜᱼᱚᱭ ᱱᱚᱣᱟ ᱨᱩᱢ ᱱᱟᱦᱟᱜ ᱱᱚᱰᱮ ᱜᱮᱞᱮ ᱰᱮᱨᱟ ᱟᱠᱟᱱᱟ᱾ ᱱᱚᱰᱮ ᱠᱷᱚᱱᱟᱜ ᱱᱟᱦᱟᱜ ᱢᱚᱭᱫᱟᱱ ᱫᱚ ᱥᱩᱨ ᱜᱮᱭᱟ᱾ ᱱᱚᱰᱮ ᱜᱮ ᱥᱟᱯᱲᱟᱣ ᱵᱟᱲᱟ, ᱨᱮᱰᱤ ᱵᱟᱲᱟ ᱠᱟᱛᱮᱫ ᱱᱟᱦᱟᱜ ᱞᱮ ᱚᱰᱚᱠᱚᱜᱼᱟ ᱟᱞᱮ ᱦᱚᱸ᱾ ᱟᱨ ᱚᱱᱮ ᱚᱱᱠᱟ ᱱᱚᱣᱟ ᱥᱟᱜ 2024ᱟᱜ ᱢᱟ ᱱᱟᱦᱟᱜ ᱯᱨᱚᱛᱷᱚᱢ ᱢᱮᱪ ᱢᱟ ᱱᱟᱦᱟᱜ ᱠᱚᱞᱤᱝᱜᱚ ᱱᱚᱜᱚᱨ ᱨᱮᱜᱮ ᱱᱟᱦᱟᱜ ᱞᱮ ᱮᱱᱮᱡ ᱠᱮᱜᱼᱟ, ᱦᱟᱱᱮ ᱰᱩᱵᱨᱤ, ᱟᱨ ᱱᱚᱣᱟ ᱫᱚ ᱱᱟᱦᱟᱜ ᱥᱮᱠᱮᱱᱰ ᱢᱮᱪ ᱠᱟᱱᱟ ᱜᱤᱫᱤᱥᱤ ᱨᱮ᱾ ᱟᱫᱚ ᱚᱠᱟ ᱴᱤᱢ ᱥᱟᱞᱟᱜ ᱱᱟᱦᱟᱜ ᱢᱮᱱᱟᱜᱼᱟ ᱮᱱᱛᱮᱫ, ᱚᱱᱟ ᱢᱟ ᱤᱧ ᱦᱚᱸ ᱵᱩᱴᱟᱹ ᱥᱟᱺᱦᱤᱡ ᱩᱱᱟᱹᱜ ᱵᱟᱹᱧ ᱵᱟᱲᱟᱭᱟ᱾ ᱛᱚ ᱴᱷᱤᱠ ᱜᱮᱭᱟ, ᱧᱮᱞ ᱜᱮ ᱱᱟᱦᱟᱜ ᱱᱤᱛᱚᱜ ᱥᱟᱯᱲᱟᱣ ᱵᱟᱲᱟ ᱠᱟᱛᱮᱫ ᱱᱟᱦᱟᱜ ᱞᱮ ᱵᱚᱞᱚᱱᱟ ᱟᱞᱮ ᱦᱚᱸ, ᱟᱨ ᱢᱮᱪ ᱠᱚ ᱱᱟᱦᱟᱜ ᱪᱮᱫ ᱞᱮᱠᱟᱜ ᱠᱟᱱᱟ ᱚᱱᱟ ᱢᱟ ᱱᱟᱦᱟᱜ ᱱᱤᱦᱟᱹᱛ ᱤᱧ ᱵᱟᱲᱟᱭ ᱦᱚᱪᱚ ᱯᱮᱭᱟ ᱛᱟᱵᱚᱱ᱾ ᱫᱟᱫᱩ, ᱡᱟᱱᱠᱟᱨᱤ ᱫᱮ᱾ ᱱᱚᱣᱟ ᱜᱚᱰᱟ ᱦᱮᱡ ᱠᱟᱛᱮ ᱟᱹᱰᱤ ᱠᱩᱥᱤ ᱵᱩᱡᱷᱟᱹᱣ ᱠᱮᱫ᱾ ᱯᱷᱟᱥᱴ ᱴᱟᱭᱤᱢ ᱤᱧᱟᱹᱜ ᱞᱟᱭᱤᱯᱷ ᱨᱮ ᱱᱚᱣᱟ ᱢᱚᱭᱫᱟᱱ ᱦᱮᱡ ᱟᱠᱟᱱᱟᱹᱧ᱾ ᱛᱚ ᱮᱱᱮᱡ ᱠᱮᱜᱼᱟ ᱞᱮ, ᱟᱹᱰᱤ ᱠᱩᱥᱤ ᱵᱩᱡᱷᱟᱹᱣ ᱮᱱᱟ᱾ ᱟᱫᱚ ᱯᱷᱟᱥᱴ ᱨᱟᱣᱩᱱᱰ ᱠᱚᱞᱮ ᱫᱟᱲᱮᱭᱮᱱᱟ, ᱱᱚᱣᱟ ᱜᱚᱰᱟ ᱠᱷᱚᱱᱟᱜ ᱪᱮᱫ ᱞᱮᱠᱟᱛᱮ ᱪᱟᱢᱯᱤᱭᱟᱱᱚᱜᱼᱟ ᱞᱮ, ᱚᱱᱟᱜᱮ ᱱᱤᱛᱚᱜ ᱠᱩᱥᱤᱥ ᱟᱥᱟ ᱞᱮ ᱫᱚᱦᱚᱭᱟ᱾ ᱛᱮᱦᱮᱧᱟᱜ ᱨᱮᱥᱩᱞᱴ ᱪᱮ ᱪᱮᱫ ᱠᱚ ᱢᱮᱱᱟ? ᱨᱮᱡᱟᱞᱴ, ᱦᱳᱭ, ᱨᱮᱥᱩᱞᱴ ᱤᱧ ᱢᱮᱱᱮᱫᱼᱟ᱾ ᱛᱮᱦᱮᱧᱟᱜ ᱨᱮᱡᱟᱞᱴ ᱫᱚ ᱛᱟᱵᱚᱱ ᱥᱮᱢᱤᱯᱷᱟᱭᱱᱟᱞᱤᱥᱴ ᱴᱤᱢ ᱞᱮ ᱵᱮᱱᱟᱣᱮᱱᱟ᱾ ᱟᱨ ᱱᱤᱛᱚᱜ ᱩᱛᱟᱹᱨ ᱤᱧ ᱦᱚᱸ ᱵᱷᱤᱰᱤᱭᱳᱧ ᱵᱮᱱᱟᱣᱮᱫᱼᱟ᱾ ᱱᱚᱣᱟ ᱜᱟᱹᱰᱤ ᱡᱟᱦᱟᱸ ᱨᱮ ᱮᱱᱟᱱ ᱞᱮ ᱰᱮᱨᱟ ᱞᱮᱱᱟ, ᱚᱱᱟ ᱰᱮᱨᱟ ᱜᱮ ᱱᱟᱦᱟᱜ ᱱᱤᱛᱚᱜ ᱞᱮ ᱥᱮᱱᱚᱜ ᱠᱟᱱᱟ᱾ ᱟᱨ ᱰᱮᱨᱟ ᱨᱮᱜᱮ ᱥᱟᱯᱲᱟᱣ ᱠᱟᱛᱮ ᱞᱮ ᱦᱮᱡ ᱞᱮᱱᱟ ᱛᱟᱦᱮᱸᱫ ᱱᱚᱣᱟ ᱜᱟᱹᱰᱤ ᱛᱮ, ᱟᱨ ᱱᱚᱣᱟ ᱜᱟᱹᱰᱤ ᱛᱮᱜᱮ ᱱᱟᱦᱟᱜ ᱞᱮ ᱨᱩᱣᱟᱹᱲ ᱠᱟᱱᱟ ᱛᱟᱵᱚᱱ᱾ ᱟᱨ ᱯᱷᱟᱭᱱᱮᱞ ᱢᱟᱦᱟ ᱫᱤᱱ ᱫᱚ ᱱᱟᱦᱟᱜ ᱢᱮᱱᱟᱜᱼᱟ ᱜᱟᱯᱟ᱾ ᱟᱨ ᱥᱮᱠᱮᱱᱰ ᱢᱮᱪ ᱫᱚ ᱛᱟᱵᱚᱱ ᱤᱧ ᱫᱚ ᱱᱟᱥᱮᱱᱟᱜ ᱯᱨᱚᱵᱞᱮᱢ ᱦᱩᱭᱱᱟ, ᱚᱱᱟᱛᱮ ᱰᱮᱢᱮᱡᱽ ᱮᱱᱟᱹᱧ ᱛᱟᱵᱚᱱ, ᱚᱰᱚᱠ ᱮᱱᱟᱹᱧ ᱥᱮᱠᱮᱱᱰ ᱢᱮᱪ ᱫᱚ᱾ ᱜᱟᱯᱟ ᱢᱮᱪ ᱫᱚᱧ ᱮᱱᱮᱡ ᱫᱟᱲᱮᱭᱟᱜᱼᱟ ᱪᱮ ᱵᱟᱝᱟ, ᱤᱧ ᱦᱚᱸ ᱜᱮᱨᱮᱱᱴᱤ ᱵᱟᱹᱧ ᱢᱮᱱ ᱫᱟᱲᱮᱭᱟᱜ ᱠᱟᱱᱟ, ᱜᱟᱯᱟ ᱞᱮᱱ ᱩᱛᱟᱹᱨ ᱜᱮ᱾ ᱟᱨ ᱫᱟᱲᱮᱭᱮᱱᱟᱞᱮ, ᱟᱹᱰᱤ ᱠᱚᱰᱨᱟ ᱜᱮ ᱠᱩᱨᱩᱢᱩᱴᱩ ᱪᱷᱩᱴᱟᱹᱣ ᱞᱮᱱᱟᱞᱮ ᱪᱟᱥ ᱵᱟᱨᱟᱵᱟᱹᱨᱤ᱾ ᱵᱚᱠᱚᱧ, ᱦᱟᱱᱛᱮ ᱛᱟᱢ ᱠᱚ ᱪᱤᱠᱟᱹᱭᱮᱫᱼᱟ? Man of the ᱵᱚᱠᱚᱧ᱾ ᱢᱮᱪ᱾ ᱦᱮᱸ᱾ ᱠᱚᱭᱚᱜ ᱧᱚᱜ ᱢᱮ ᱠᱟᱹᱴᱤᱡ᱾ ᱢᱟ ᱮᱴᱟᱜ ᱥᱮᱫ ᱮᱢ ᱠᱚᱭᱚᱜᱟ, ᱵᱷᱤᱰᱤᱭᱳ ᱵᱮᱱᱟᱣ ᱵᱚᱠᱚᱧ, ᱦᱮᱸ? ᱪᱮᱫ ᱠᱚ ᱪᱤᱠᱟᱹᱭᱮᱫᱼᱟ? Man of the match ᱛᱟᱢ᱾ ᱚᱠᱟᱨᱮ? Man of the match. ᱯᱨᱚᱥᱟᱫᱤ ᱵᱮᱴᱟ᱾ ᱦᱮᱸ? ᱟᱪᱪᱷᱟ, ᱟᱪᱪᱷᱟ, ᱟᱪᱪᱷᱟ᱾ ᱟᱨ ᱵᱚᱠᱚᱧ ᱪᱮᱫ ᱞᱮᱠᱟ? ᱦᱮᱸ? ᱪᱮᱫ ᱞᱮᱠᱟ ᱠᱷᱚᱵᱚᱨ ᱞᱟᱹᱭ ᱧᱚᱜ ᱢᱮ? ᱴᱷᱤᱠ ᱜᱮᱭᱟ᱾ ᱛᱮᱦᱮᱧᱟᱜ ᱢᱮᱪ ᱨᱮ ᱪᱮᱫ ᱞᱮᱠᱟᱢ ᱵᱩᱡᱷᱟᱹᱣ ᱠᱮᱜᱼᱟ? ᱟᱹᱰᱤ ᱫᱤᱱ ᱟᱨ ᱯᱷᱟᱥᱴ ᱴᱟᱭᱤᱢ ᱠᱤᱝᱯᱷᱤᱥᱟᱨ ᱴᱤᱢ ᱨᱮᱢ ᱮᱱᱮᱡ ᱠᱟᱱᱟ, ᱪᱮᱫ ᱞᱮᱠᱟᱢ ᱵᱩᱡᱷᱟᱹᱣᱮᱫᱼᱟ? ᱦᱳᱭ, ᱟᱨ ᱱᱚᱣᱟ ᱢᱟ ᱟᱹᱰᱤ ᱥᱳᱵᱷᱟᱜᱽ ᱨᱮᱭᱟᱜ ᱠᱟᱛᱷᱟ ᱠᱟᱱᱟ᱾ ᱤᱧ ᱦᱚᱧ ᱩᱭᱦᱟᱹᱨ ᱵᱟᱲᱟᱭᱮᱫ ᱜᱮ ᱛᱟᱦᱮᱸᱫ ᱛᱤᱥ ᱟᱢ ᱥᱟᱞᱟᱜ ᱠᱷᱮᱞ ᱨᱮᱭᱟᱜ ᱢᱚᱠᱟ ᱧᱟᱢᱚᱜᱼᱟ᱾ ᱟᱫᱚ ᱱᱚᱜᱼᱚ ᱱᱚᱝᱠᱟ ᱥᱮᱴᱮᱨ ᱮᱱᱟ ᱛᱟᱵᱚᱱ ᱱᱟᱣᱟ ᱥᱮᱨᱢᱟ ᱨᱮ, ᱱᱟᱣᱟ ᱡᱚᱥ ᱥᱟᱞᱟᱜ᱾ ᱦᱳᱭ ᱛᱚ᱾ ᱟᱨ ᱫᱟᱲᱮᱭᱮᱱᱟ ᱵᱚᱱ, ᱢᱚᱛᱞᱚᱵ, ᱠᱣᱟᱞᱤᱯᱷᱟᱭ ᱠᱮᱜᱼᱟ ᱵᱚᱱ, ᱚᱱᱟᱜᱮ ᱟᱨ ᱵᱮᱥ᱾ ᱥᱳᱵᱷᱟᱜᱽᱭᱚ ᱫᱚ ᱵᱟᱝᱟ, ᱢᱟᱱᱮ ᱪᱮᱫ ᱤᱧ ᱢᱮᱱᱟ, ᱠᱩᱠᱢᱩ ᱠᱚᱛᱮ ᱫᱤᱱᱤᱧ ᱧᱟᱢᱮᱫ ᱛᱟᱦᱮᱸᱫ᱾ ᱤᱧ ᱦᱚᱧ ᱛᱤᱥᱤᱧ ᱢᱮᱱᱮᱫᱼᱟ ᱥᱟᱦᱤᱞ ᱥᱟᱞᱟᱜ ᱤᱧ ᱮᱱᱮᱡᱼᱟ, ᱥᱟᱦᱤᱞ ᱵᱚᱠᱚᱧ ᱥᱟᱞᱟᱜ᱾ ᱟᱫᱚ ᱛᱮᱦᱮᱧ ᱤᱧᱟᱹᱜ ᱟᱥᱟ ᱠᱩᱠᱢᱩ ᱯᱩᱨᱟᱹᱭᱮᱱᱟ ᱡᱮ 2024 ᱨᱮ᱾ ᱠᱩᱥᱤ ᱵᱩᱡᱷᱟᱹᱣᱮᱱᱟ᱾ ᱟᱨ ᱥᱩᱠᱞᱟᱞ ᱠᱩᱝᱠᱟᱞ ᱫᱟ ᱦᱚᱸ᱾ ᱛᱮᱦᱮᱧ ᱟᱹᱰᱤ ᱫᱤᱱ ᱯᱚᱨᱮ ᱯᱷᱟᱥᱴ ᱴᱟᱭᱤᱢ ᱞᱮ ᱮᱱᱮᱡ ᱠᱮᱜᱼᱟ᱾ ᱟᱹᱰᱤ ᱫᱤᱱ ᱫᱚᱞᱮ ᱮᱱᱮᱡ ᱵᱟᱲᱟ ᱟᱠᱟᱫ ᱜᱮᱭᱟ, ᱛᱚ ᱟᱹᱰᱤ ᱫᱤᱱ ᱯᱚᱨᱮ, 2022-23, ᱢᱟᱱᱮ 1 ᱵᱚᱪᱷᱚᱨ ᱯᱚᱨᱮ ᱱᱟᱜ ᱥᱩᱠᱞᱟᱞ ᱠᱩᱝᱠᱟᱞ ᱥᱟᱞᱟᱜ ᱦᱚᱸ ᱮᱱᱮᱡ ᱦᱩᱭᱩᱜ ᱠᱟᱱᱟ᱾ ᱟᱨ ᱥᱮᱨᱟ ᱫᱟ, ᱦᱮᱸ᱾ ᱪᱮᱫ ᱮᱢ ᱞᱟᱹᱭ ᱧᱚᱜᱟ? ᱦᱮᱸ, ᱛᱮᱦᱮᱧ ᱪᱮᱫ ᱠᱚ ᱢᱮᱱᱟ, ᱥᱮᱢᱤ ᱯᱷᱟᱭᱱᱟᱞ ᱴᱤᱢ ᱵᱚᱱ ᱵᱮᱱᱟᱣ ᱮᱱᱟ᱾ ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ᱾ ᱚᱱᱠᱟ ᱜᱮ ᱜᱟᱯᱟ ᱡᱮᱢᱚᱱ ᱟᱵᱚ ᱯᱷᱟᱭᱱᱟᱞ ᱫᱟᱲᱮ ᱠᱟᱛᱮ ᱵᱚᱱ ᱪᱟᱞᱟᱜ ᱢᱟ᱾ ᱦᱳᱭ᱾ ᱟᱹᱰᱤ ᱡᱷᱟᱹᱞ ᱵᱚᱱ ᱦᱮᱡ ᱟᱠᱟᱱᱟ᱾ ᱦᱳᱭ ᱛᱚ᱾ ᱦᱮᱸ ᱥᱮ? ᱢᱟᱱᱮ ᱵᱩᱨᱩ ᱵᱩᱨᱩ ᱯᱟᱨᱚᱢ, ᱦᱳᱭ᱾ 12 ᱵᱩᱨᱩ ᱯᱟᱨᱚᱢ ᱞᱮ ᱦᱮᱡ ᱟᱠᱟᱱᱟ᱾ ᱦᱮᱸ᱾ ᱟᱨ ᱱᱚᱜᱼᱚᱭ ᱱᱟᱦᱟᱜ ᱢᱚᱭᱫᱟᱱ ᱯᱮ ᱧᱮᱞᱮᱫᱼᱟ ᱛᱟᱵᱚᱱ, ᱱᱚᱣᱟ ᱜᱮ ᱜᱤᱫᱤᱥᱤ ᱢᱚᱭᱫᱟᱱ ᱫᱚ ᱱᱟᱦᱟᱜ, ᱟᱨ ᱠᱚᱰᱨᱟ ᱠᱚ ᱵᱷᱤᱲ ᱞᱮᱱᱟ᱾ ᱟᱫᱚ ᱱᱤᱛᱚᱜ ᱫᱚᱞᱮ ᱨᱩᱣᱟᱹᱲ ᱠᱟᱱᱟ ᱛᱟᱵᱚᱱ᱾ ᱱᱩᱠᱩ ᱱᱟᱦᱟᱜ ᱠᱤᱝ ᱯᱷᱤᱥᱚᱨ ᱯᱞᱮᱭᱟᱨ ᱠᱚ ᱜᱟᱹᱰᱤ ᱠᱷᱚᱱᱟᱜ ᱠᱚ ᱟᱬᱜᱚᱱ ᱠᱟᱱᱟ᱾ ᱱᱚᱰᱮ ᱱᱟᱦᱟᱜ ᱰᱨᱮᱥᱤᱝ ᱨᱩᱢ ᱪᱮᱧᱡᱽ ᱠᱟᱛᱮ ᱱᱟᱦᱟᱜ ᱚᱠᱟ ᱨᱮ ᱱᱟᱦᱟᱜ ᱞᱮ ᱛᱟᱦᱮᱱ ᱠᱟᱱᱟ ᱛᱮᱦᱮᱧ ᱫᱚ ᱱᱟᱦᱟᱜ ᱵᱟᱭ ᱴᱷᱟᱹᱣᱠᱟᱹ ᱠᱟᱱᱟ᱾ ᱦᱮᱸ? ᱟᱪᱪᱷᱟ, ᱦᱮᱴᱨᱤᱠ ᱫᱚ ᱵᱟᱹᱧ ᱦᱮᱴᱨᱤᱠ ᱟᱠᱟᱫᱼᱟ, ᱵᱟᱨᱭᱟ ᱜᱤᱧ ᱜᱳᱞ ᱟᱠᱟᱫᱼᱟ᱾ ᱦᱳᱭ, ᱦᱳᱭ, ᱦᱳᱭ᱾ ᱟᱨ ᱵᱩᱴᱟᱹ ᱥᱟᱹᱦᱤᱡ ᱮᱦᱚᱵ ᱠᱷᱚᱱᱟᱜ ᱤᱧ ᱫᱮᱠᱷᱟᱣ ᱟᱯᱮ ᱠᱟᱱᱟ ᱥᱟᱦᱤᱞ ᱵᱚᱠᱚᱧ, ᱟᱨ ᱱᱩᱭ ᱫᱚ ᱥᱩᱠᱞᱟᱞ ᱠᱩᱝᱠᱟᱞ ᱠᱟᱱᱟᱭ, ᱱᱩᱭ ᱫᱚ ᱡᱚᱜᱚᱛ ᱵᱟᱥᱠᱮ, ᱟᱨ ᱱᱩᱭ ᱫᱚ ᱥᱮᱠᱮᱱᱰ ᱢᱮᱪ ᱨᱮ ᱢᱮᱱ ᱚᱯᱷ the match ᱮ ᱧᱟᱢ ᱠᱮᱜᱼᱟ᱾ ᱪᱮᱫ ᱛᱟᱢ ᱧᱩᱛᱩᱢ ᱵᱚᱠᱚᱧ? ᱞᱚᱪᱷᱢᱚᱱ ᱠᱟᱨᱢᱟᱠᱟᱨ᱾ ᱟᱪᱪᱷᱟ, ᱟᱨ ᱱᱩᱭ ᱫᱚ ᱦᱩᱭᱩᱜ ᱠᱟᱱᱟᱭ, ᱪᱮᱫ ᱛᱟᱢ? ᱨᱟᱡᱟ, ᱨᱟᱱᱤ ᱠᱚᱭᱤᱡ ᱨᱟᱡᱟ᱾ ᱟᱨ ᱱᱩᱭ ᱫᱚ ᱚᱵᱤᱱᱟᱥ, ᱰᱩᱨᱟᱱᱰ ᱠᱚ ᱯᱞᱮᱭᱟᱨ, ᱡᱟᱱᱮ ᱢᱟᱱᱮ ᱠᱷᱤᱞᱟᱲᱤ᱾ आज एक ठो गोल दागाया, मेरे को बहुत खुश लगा आज। लेकिन अपने ही तरफ गोल मार दिया। ᱦᱮᱸ? 2024 में फर्स्ट स्कोर, ᱟᱞᱮᱭᱟᱜ ᱜᱩᱞᱤ ᱥᱮᱫ ᱜᱮ ᱜᱳᱞ ᱟᱠᱟᱫ, ᱤᱸᱰᱤᱥ ᱜᱳᱞ᱾ किसान दा, एक नंबर गोल किया। मैन ऑफ the match आपको देना चाहिए था। नहीं, आप पहले मारा नहीं। तो क्या बोलना चाहेंगे आप? क्या बोलेंगे? गोल मारा 2024 में। 24। अच्छा, ठीक है। ना, तो हम भी, मेरे को ठीक नहीं लगा, पीछे में रहना नहीं। अच्छा, अच्छा, ठीक है, ऐसा होता है खेल में। ᱟᱨ ᱱᱩᱭ ᱫᱚ ᱱᱟᱦᱟᱜ ᱦᱩᱭᱩᱜ ᱠᱟᱱᱟᱭ ᱜᱷᱚᱱᱥᱭᱟᱢ᱾ ᱞᱟᱹᱭ ᱢᱮ ᱟᱢᱟᱜ ᱧᱩᱛᱩᱢ, ᱦᱤᱲᱤᱧ ᱠᱮᱫ ᱟᱹᱧ, ᱫᱤᱱ ᱵᱚ ᱡᱚᱴᱟᱣ ᱠᱟᱱ ᱨᱮᱦᱚᱸ᱾ ᱱᱩᱭ ᱜᱮ ᱱᱟᱦᱟᱜ ᱢᱚᱴᱟ ᱢᱚᱴᱟᱭ ᱩᱫᱩᱨ ᱞᱟᱜᱼᱟ ᱚᱱᱟ ᱤᱭᱟᱹ ᱨᱮ, ᱠᱚᱞᱤᱝᱜᱚ ᱱᱚᱜᱚᱨ᱾ ᱱᱩᱭ ᱨᱚᱡᱤᱛ ᱵᱚᱠᱚᱧ, ᱱᱩᱭ ᱫᱚ ᱦᱩᱭᱩᱜ ᱠᱟᱱᱟ ᱢᱚᱜᱽᱞᱟ ᱵᱟᱥᱠᱮ᱾ ᱟᱨ ᱜᱳᱨᱟᱪᱟᱸᱫᱽ ᱢᱟᱨᱰᱤ᱾ ᱦᱮᱸ, ᱧᱩᱛᱩᱢ ᱫᱚ ᱛᱟᱭ ᱜᱳᱨᱟ, ᱟᱫᱚ ᱦᱚᱲ ᱫᱚ ᱦᱮᱸᱫᱮ ᱜᱮᱭᱟ, ᱟᱫᱚ ᱠᱩᱫ ᱵᱤᱞᱤ ᱞᱮᱠᱟ ᱟᱹᱰᱤ ᱛᱮᱫ ᱜᱮ ᱜᱟᱵᱮᱭᱟ᱾ ᱥᱟᱹᱫᱷᱩ ᱫᱟ, ᱥᱟᱹᱫᱷᱩ ᱫᱟ᱾ ᱟᱨ ᱦᱮᱸ? ᱪᱮᱫ? ᱢᱩᱨᱢᱩ ᱠᱟᱱᱟᱭ᱾ ᱚ, ᱤᱭᱟᱹ, ᱢᱚᱜᱽᱞᱟ ᱢᱩᱨᱢᱩ᱾ ᱟᱪᱪᱷᱟ, ᱟᱪᱪᱷᱟ, ᱥᱚᱨᱤ, ᱥᱚᱨᱤ᱾ ᱥᱚᱨᱤ, ᱵᱨᱳ᱾ ᱢᱟᱰᱨᱩᱥ ᱢᱮᱱᱟᱭᱟ᱾ ᱟᱨ ᱪᱟᱵᱟᱭᱮᱱᱟ ᱠᱚ ᱪᱮ? ᱟᱨ ᱠᱚᱲᱟ ᱠᱚ ᱱᱤᱱᱟᱹᱜ ᱜᱮᱭᱟ ᱠᱚ ᱛᱮᱦᱮᱧ ᱠᱤᱝᱯᱷᱤᱥᱟᱨ ᱴᱤᱢ ᱨᱮᱱ᱾ ᱟᱨ ᱱᱟᱨᱟᱱ ᱫᱟ, ᱟᱞᱮ ᱠᱤᱝᱯᱷᱤᱥᱟᱨ ᱢᱮᱱᱮᱡᱟᱨ᱾ ᱱᱟᱨᱟᱱ ᱫᱟ, ᱪᱮᱫ ᱞᱮᱠᱟᱢ ᱵᱩᱡᱷᱟᱹᱣ ᱠᱮᱜᱼᱟ ᱛᱮᱦᱮᱧᱟᱜ ᱢᱮᱪ ᱨᱮ? ᱛᱮᱦᱮᱧᱟᱜ ᱢᱮᱪ ᱨᱮᱫᱚ ᱟᱹᱰᱤ ᱠᱩᱥᱤᱧ ᱵᱩᱡᱷᱟᱹᱣ ᱠᱮᱜᱼᱟ, ᱦᱮᱸ ᱥᱮ? ᱦᱳᱭ ᱛᱚ᱾ ᱡᱟᱦᱟᱸ ᱵᱚᱱ ᱢᱮᱱ ᱞᱟᱜᱼᱟ ᱛᱮᱦᱮᱧ ᱵᱚᱱ ᱫᱟᱲᱮᱭᱟᱜᱼᱟ ᱢᱮᱱᱛᱮ ᱱᱟᱜ᱾ ᱦᱳᱭ, ᱢᱚᱱᱮ ᱠᱮᱴᱮᱡ ᱠᱟᱛᱮᱫ ᱵᱚ ᱦᱮᱡ ᱞᱮᱱᱟ᱾ ᱢᱚᱱᱮ ᱠᱮᱴᱮᱡ ᱠᱟᱛᱮ ᱦᱮᱡ ᱞᱮᱱᱟ ᱡᱮ ᱟᱨ ᱱᱚᱝᱠᱟ ᱜᱮ ᱠᱮᱴᱮᱡ ᱢᱚᱱᱮ ᱫᱤᱱ ᱜᱮ ᱛᱟᱦᱮᱱ ᱠᱷᱟᱱ ᱦᱩᱱᱟᱹᱝ ᱪᱮᱦᱨᱟᱜᱼᱟ ᱵᱟᱪᱮ᱾ ᱦᱚᱸ, ᱫᱤᱱ ᱜᱮ ᱱᱚᱝᱠᱟ ᱜᱮᱵᱚᱱ ᱫᱟᱲᱮᱭᱟᱜᱼᱟ, ᱦᱮᱸ ᱥᱮ? ᱦᱳᱭ ᱛᱚ᱾ ᱟᱵᱚᱣᱟᱜ ᱜᱮ ᱧᱩᱛᱩᱢ ᱦᱩᱭᱩᱜᱼᱟ, ᱟᱯᱮ ᱦᱚᱸ ᱱᱚᱝᱠᱟ ᱜᱮ ᱠᱷᱮᱞ ᱢᱟ, ᱜᱟᱯᱟ ᱦᱚᱸᱵᱚᱱ ᱫᱟᱲᱮᱭᱟᱜ ᱢᱟᱜᱮ, ᱯᱷᱟᱭᱱᱮᱞ ᱵᱚᱱ ᱡᱚᱠᱷᱚᱱ ᱵᱚᱱ ᱛᱟᱦᱮᱱ ᱠᱟᱱᱟ, ᱜᱟᱯᱟ ᱦᱚᱸ ᱯᱷᱟᱭᱱᱮᱞ ᱵᱚᱱ ᱨᱟᱠᱟᱵ ᱩᱛᱟᱹᱨᱚᱜ ᱢᱟᱜᱮ᱾ ᱟᱪᱪᱷᱟ, ᱟᱪᱪᱷᱟ᱾ ᱴᱷᱤᱠ ᱜᱮᱭᱟ ᱥᱮ? ᱴᱷᱤᱠ ᱜᱮᱭᱟ, ᱴᱷᱤᱠ᱾ ᱟᱨ ᱛᱟᱵᱚᱱ ᱱᱤᱛᱚᱜ ᱫᱚ 8:13 ᱦᱩᱭᱩᱜ ᱠᱟᱱᱟ, ᱧᱤᱫᱟᱹ ᱠᱟᱱᱟ᱾ ᱟᱨ ᱛᱮᱦᱮᱧ ᱫᱚ ᱱᱟᱦᱟᱜ ᱞᱮ ᱵᱟᱥᱟᱜᱼᱟ ᱱᱟᱦᱟᱜ᱾ ᱟᱫᱚ ᱦᱟᱡᱟᱨᱤᱵᱟᱜᱽ ᱜᱤᱫᱤᱥᱤ ᱯᱷᱩᱴᱵᱚᱞ ᱴᱩᱨᱱᱟᱢᱮᱱᱴ ᱢᱟᱞᱮ ᱥᱮᱱ ᱞᱮᱱᱟ, ᱟᱫᱚ ᱚᱸᱰᱮ ᱠᱷᱚᱱᱟᱜ ᱫᱚ ᱱᱟᱦᱟᱜ ᱱᱤᱛᱚᱜ ᱫᱚ ᱨᱟᱢᱜᱚᱲ ᱰᱤᱥᱴᱨᱤᱠᱴ ᱞᱮ ᱦᱮᱡ ᱟᱠᱟᱱᱟ᱾ ᱟᱨ ᱨᱟᱢᱜᱚᱲ ᱰᱤᱥᱴᱨᱤᱠᱴ ᱨᱮᱱ ᱜᱮ ᱱᱟᱦᱟᱜ ᱯᱷᱟᱭᱱᱮᱥᱚᱨ ᱫᱚ, ᱟᱫᱚ ᱱᱚᱰᱮ ᱱᱟᱦᱟᱜ ᱠᱚ ᱟᱹᱜᱩ ᱟᱠᱟᱫ ᱞᱮᱭᱟ ᱱᱚᱰᱮ ᱨᱟᱢᱜᱚᱲ᱾ ᱟᱫᱚ ᱱᱚᱰᱮ ᱜᱮ ᱱᱟᱦᱟᱜ ᱞᱮ ᱛᱟᱦᱮᱱᱟ᱾ ᱱᱚᱣᱟ ᱫᱚ ᱦᱩᱭᱩᱜ ᱠᱟᱱᱟ ᱨᱟᱡᱽ ᱨᱟᱯᱟᱜ ᱯᱨᱚᱡᱮᱠᱴ ᱠᱟᱱᱟ, ᱵᱟᱪᱮ? ᱨᱟᱡᱽ ᱨᱟᱯᱟᱜ ᱯᱨᱚᱡᱮᱠᱴ ᱠᱟᱱᱟ᱾ ᱟᱫᱚ ᱱᱚᱰᱮᱱᱟᱜ ᱦᱳᱴᱮᱞ, ᱱᱚᱰᱮ ᱜᱮᱞᱮ ᱡᱚᱢ ᱢᱤᱫ ᱠᱟᱛᱮ ᱱᱟᱦᱟᱜ ᱞᱮ ᱡᱮ ᱡᱟᱦᱟᱨᱚᱜᱼᱟ ᱛᱟᱵᱚᱱ᱾ ᱠᱚᱲᱟ ᱠᱚᱫᱚ ᱱᱟᱜ ᱠᱚᱲᱟ ᱠᱚ ᱪᱷᱩᱴᱟᱹᱣ ᱠᱟᱱᱟ, ᱟᱨ ᱯᱩᱨᱟᱹ ᱢᱚᱴᱚᱱ ᱢᱟᱰᱚ ᱜᱮ ᱱᱟᱜ ᱦᱩᱭᱩᱜ ᱠᱟᱱᱟ ᱛᱮᱦᱮᱧ ᱫᱚ ᱫᱟᱲᱮ ᱦᱤᱥᱟᱹᱵ ᱛᱮ, ᱯᱩᱨᱟᱹ ᱢᱟᱰᱚᱭᱮᱫᱼᱟ ᱠᱚ᱾ ᱟᱨ ᱡᱚᱛᱚ ᱱᱚᱰᱮ ᱫᱚ ᱞᱟᱹᱴᱩ ᱞᱟᱹᱴᱩ ᱦᱚᱲ ᱜᱮ ᱢᱮᱱᱟᱜ ᱠᱚᱣᱟ᱾ ᱱᱚᱣᱟ ᱫᱚ ᱱᱟᱜ ᱤᱧᱟᱹᱜ ᱵᱷᱟᱜᱽ ᱠᱟᱱᱟ᱾ ᱟᱨ ᱥᱯᱮᱥᱟᱞ ᱱᱟᱜ ᱱᱚᱣᱟ ᱢᱚᱴᱚᱱ ᱫᱚ ᱱᱟᱜ ᱟᱞᱮ ᱵᱟᱠᱷᱨᱟ ᱜᱮᱠᱚ ᱵᱮᱱᱟᱣ ᱟᱠᱟᱫᱼᱟ ᱛᱟᱵᱚᱱ᱾ ᱱᱚᱜᱼᱚᱭ ᱱᱟᱜ ᱯᱩᱨᱟᱹ ᱢᱤᱫ ᱦᱟᱸᱰᱟ ᱠᱚ ᱵᱮᱱᱟᱣ ᱞᱟᱜᱼᱟ ᱛᱟᱵᱚᱱ᱾ ᱟᱨ ᱱᱤᱛᱚᱜ ᱱᱟᱜ ᱟᱹᱫᱷᱤ ᱟᱹᱫᱷᱤ ᱛᱮ ᱪᱟᱵᱟ ᱤᱫᱤ ᱟᱠᱟᱱᱟ᱾ ᱟᱨ ᱱᱮᱜᱼᱮ ᱱᱚᱰᱮ ᱫᱚ ᱵᱚᱠᱚᱧ ᱛᱮᱠᱚ ᱠᱚ ᱡᱚᱢᱮᱜᱼᱟ᱾ ᱟᱫᱚ ᱱᱩᱠᱩ ᱫᱚ ᱱᱟᱜ ᱟᱭᱴᱮᱢ ᱟᱹᱣᱨᱤ ᱥᱮᱴᱮᱨᱚᱜᱼᱟ᱾ ᱟᱫᱚ ᱵᱚᱠᱚᱧ ᱪᱮᱫ ᱞᱮᱠᱟ? ᱵᱚᱠᱚᱧ ᱪᱮᱫ ᱞᱮᱠᱟ? ᱟᱢᱟᱜ ᱵᱷᱤᱰᱤᱭᱳ ᱵᱮᱱᱟᱣ ᱡᱚᱠᱷᱚᱱ ᱮᱴᱟᱜ ᱥᱮᱫ ᱮᱢ ᱠᱚᱭᱚᱜᱟ, ᱚᱱᱟ ᱛᱮᱜᱮ ᱞᱟᱭᱤᱠ ᱵᱟᱭ ᱰᱷᱮᱨᱚᱜ ᱠᱟᱱᱟ ᱛᱟᱹᱧ᱾ ᱦᱮᱸ, ᱠᱚᱭᱚᱜ ᱧᱚᱜ ᱢᱮ ᱠᱟᱹᱴᱤᱡ, ᱥᱢᱟᱭᱤᱞ ᱧᱚᱜ ᱢᱮ, ᱡᱟᱦᱟᱱᱟᱜ ᱟᱢᱟᱜ ᱢᱚᱱᱮ ᱠᱟᱛᱷᱟ ᱢᱮᱱᱟᱜᱼᱟ, ᱨᱚᱲ ᱧᱚᱜ ᱢᱮ ᱠᱟᱹᱴᱤᱡ᱾ ᱫᱩᱠ ᱨᱮ ᱢᱮᱱᱟᱭᱟ, ᱢᱟ ᱵᱚᱠᱚᱧ, ᱫᱩᱠ ᱨᱮ ᱢᱮᱱᱟᱭᱟ᱾ ᱪᱮᱫ ᱠᱚᱪᱚ ᱵᱟᱝ ᱵᱩᱡᱷᱟᱹᱣ ᱠᱟᱱᱟ ᱟᱢᱜᱮ᱾ ᱟᱨ ᱚᱱᱮ ᱚᱱᱠᱟ ᱛᱟᱵᱚᱱ ᱯᱷᱟᱭᱱᱟᱞ ᱢᱟᱦᱟ ᱫᱤᱱ ᱢᱟ ᱱᱟᱦᱟᱜ ᱜᱟᱯᱟ 12 ᱛᱟᱹᱨᱤᱠᱷ ᱠᱟᱱᱟ᱾ ᱟᱨ ᱜᱟᱯᱟ ᱢᱮᱪ ᱜᱮ ᱱᱟᱦᱟᱜ ᱪᱮᱫ ᱞᱮᱠᱟᱜ ᱠᱟᱱᱟ ᱛᱟᱵᱚᱱ ᱯᱷᱟᱭᱱᱟᱞ ᱢᱟᱦᱟ ᱫᱤᱱ ᱨᱮ᱾ ᱟᱨ ᱫᱩᱠ ᱨᱮᱱᱟᱜ ᱠᱟᱛᱷᱟ ᱛᱟᱵᱚᱱ, ᱥᱮᱠᱮᱱᱰ ᱢᱮᱪ ᱨᱮ ᱤᱧ ᱱᱟᱥᱮᱱᱟᱜ ᱯᱨᱚᱵᱞᱮᱢ ᱦᱩᱭᱱᱟ, ᱚᱱᱟ ᱦᱤᱥᱟᱹᱵ ᱛᱮ ᱱᱟᱦᱟᱜ ᱚᱰᱚᱠ ᱦᱩᱭᱱᱟ ᱱᱟᱦᱟᱜ ᱥᱮᱠᱮᱱᱰ ᱢᱮᱪ ᱢᱩᱪᱟᱹᱫ ᱡᱚᱠᱷᱟᱜ᱾ ᱟᱫᱚ ᱜᱟᱯᱟ ᱢᱮᱪ ᱜᱮ ᱱᱟᱦᱟᱜ ᱪᱮᱫ ᱞᱮᱠᱟᱧ ᱮᱱᱮᱡ ᱫᱟᱲᱮᱭᱟᱜ ᱠᱟᱱᱟ ᱪᱮ ᱵᱟᱝ, ᱟᱹᱰᱤ ᱢᱩᱥᱠᱤᱞ ᱛᱟᱵᱚᱱ, ᱟᱹᱰᱤ ᱴᱟᱴᱠᱟ ᱜᱮ ᱪᱤᱠᱟᱹᱭᱟᱢ᱾ ᱟᱨ ᱟᱫᱚ ᱜᱟᱯᱟ ᱱᱟᱦᱟᱜ ᱵᱟᱹᱧ ᱮᱱᱮᱡ ᱫᱟᱲᱮᱭᱟᱜ ᱠᱷᱟᱱ ᱠᱚᱲᱟ ᱠᱚ ᱫᱟᱜ ᱵᱳᱛᱚᱞ ᱠᱚᱧ ᱥᱩᱨ ᱵᱟᱲᱟ ᱟᱠᱚᱣᱟ, ᱚᱱᱟ ᱠᱚᱜᱮᱧ ᱜᱟᱱᱚᱜᱼᱟ᱾ ᱟᱨ ᱵᱚᱠᱚᱧ ᱦᱚᱸ, ᱥᱟᱭᱮᱞ ᱵᱚᱠᱚᱧ ᱠᱟᱱᱟ ᱱᱟᱦᱟᱜ, ᱩᱭᱩ ᱯᱚᱴᱚᱢ ᱠᱟᱛᱮ ᱜᱤᱛᱤᱡ ᱟᱠᱟᱱᱟ᱾ ᱟᱨ ᱱᱚᱰᱮ ᱫᱚ ᱱᱟᱦᱟᱜ ᱤᱭᱟᱹ ᱠᱟᱱᱟ ᱠᱤᱥᱟᱱ ᱫᱟ᱾ ᱟᱨ ᱱᱚᱣᱟ ᱨᱩᱢ ᱨᱮ ᱱᱟᱦᱟᱜ ᱟᱞᱮ ᱫᱚ ᱪᱟᱨ ᱡᱚᱱ ᱜᱮ ᱱᱟᱦᱟᱜ ᱞᱮ ᱜᱤᱛᱤᱡ ᱠᱟᱱᱟ ᱱᱟᱦᱟᱜ ᱛᱮᱦᱮᱧ ᱫᱚ᱾ ᱟᱨ ᱵᱚᱥ ᱫᱚ ᱱᱟᱦᱟᱜ ᱵᱟᱨᱦᱮ ᱥᱮᱫ ᱨᱮ ᱢᱮᱱᱟᱭᱟ᱾ ᱟᱨ ᱵᱟᱫ ᱵᱟᱹᱠᱤ ᱠᱚᱲᱟ ᱠᱚᱫᱚ ᱟᱨᱦᱚᱸ ᱮᱴᱟᱜ ᱨᱩᱢ ᱨᱮ ᱱᱟᱦᱟᱜ ᱢᱮᱱᱟᱜ ᱠᱚᱣᱟ ᱛᱟᱵᱚᱱ᱾ ᱟᱨ ᱚᱱᱮ ᱚᱱᱠᱟ ᱛᱮᱦᱮᱧᱟᱜ ᱯᱨᱚᱛᱷᱚᱢ ᱢᱮᱪ ᱨᱮ ᱢᱮᱱ ᱚᱯᱷ the match ᱧᱟᱢ ᱦᱩᱭᱱᱟ, ᱟᱹᱰᱤ ᱠᱩᱥᱤ ᱵᱩᱡᱷᱟᱹᱣ ᱮᱱᱟ᱾ ᱟᱨ ᱥᱮᱠᱮᱱᱰ ᱢᱮᱪ ᱨᱮᱫᱚ ᱟᱪᱪᱷᱟ, ᱴᱷᱤᱠ ᱜᱮᱭᱟ, ᱴᱷᱤᱠ ᱜᱮᱭᱟ᱾ ᱚᱱᱮ ᱱᱟᱦᱟᱜ ᱤᱧ ᱞᱟᱹᱭ ᱠᱮᱫ ᱛᱟᱵᱚᱱ ᱵᱷᱤᱰᱤᱭᱳ ᱨᱮ, ᱩᱱᱤ ᱧᱩᱛᱩᱢ ᱦᱚᱸ ᱴᱟᱴᱠᱟᱧ ᱦᱤᱲᱤᱧ ᱜᱚᱫᱮᱫ ᱫᱚ ᱛᱟᱵᱚᱱ, ᱟᱨᱫᱟᱥ ᱠᱟᱛᱮᱧ ᱠᱚᱢ ᱪᱟᱵᱟᱭᱮᱱᱟ ᱪᱮ ᱪᱮᱫ ᱞᱮᱠᱟ? ᱟᱨ ᱵᱚᱠᱚᱧ ᱦᱚᱸ ᱯᱩᱨᱟᱹ ᱠᱚᱴᱟ ᱨᱟᱵᱟᱝ ᱠᱟᱱᱟ ᱪᱮ ᱪᱮᱫ, ᱯᱩᱨᱟᱹ ᱩᱭᱩ ᱯᱚᱴᱚᱢ ᱠᱟᱛᱮ ᱜᱤᱛᱤᱡ ᱟᱠᱟᱱᱟ᱾ ᱢᱟ ᱵᱚᱠᱚᱧ ᱫᱮᱠᱷᱟ ᱧᱚᱜ ᱢᱮ ᱢᱩᱪᱟᱹᱫ ᱴᱟᱭᱤᱢ ᱨᱮ᱾ ᱦᱮᱸ? ᱢᱩᱪᱟᱹᱫ ᱴᱟᱭᱤᱢ ᱨᱮ ᱡᱚᱲᱟᱣ ᱧᱚᱜ ᱠᱟᱱ ᱜᱮᱭᱟ ᱵᱚᱠᱚᱧ᱾ ᱜᱩᱰ ᱱᱟᱭᱤᱴ ᱡᱚᱲᱟᱣ ᱧᱚᱜ ᱠᱚ᱾ ᱴᱷᱤᱠ ᱜᱮᱭᱟ, ᱛᱚᱵᱮ ᱱᱚᱜᱼᱚ ᱱᱚᱝᱠᱟ᱾ ᱜᱩᱰ ᱱᱟᱭᱤᱴ ᱡᱚᱛᱚ ᱠᱚ᱾ ᱵᱟᱢ ᱧᱮᱞ ᱴᱷᱤᱠᱟᱹᱜ ᱠᱟᱱ ᱫᱚ, ᱯᱩᱨᱟᱹ ᱢᱟᱣᱵᱟᱫᱤ ᱞᱮᱠᱟᱢ ᱤᱭᱟᱹ ᱟᱠᱟᱱᱟ᱾ ᱯᱩᱨᱟᱹ ᱢᱟᱣᱵᱟᱫᱤ ᱞᱮᱠᱟᱢ ᱨᱮᱭᱟᱲ ᱠᱷᱚᱱ ᱵᱟᱧᱪᱟᱣ, ᱦᱚᱞᱟ ᱢᱟᱦᱫᱮᱨ ᱜᱮ ᱨᱩᱣᱟᱹ ᱵᱮᱥ ᱠᱟᱹᱱᱟᱹᱧ ᱥᱮ᱾ Safety first, speed next. ᱦᱳᱭ, ᱦᱳᱭ᱾ ᱟᱪᱪᱷᱟ, ᱴᱷᱤᱠ ᱜᱮᱭᱟ ᱛᱟᱵᱚᱱ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱟᱨᱚ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱛᱚ ᱢᱩᱪᱟᱹᱫ ᱨᱮ ᱢᱟ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾